ᱠᱷᱮᱨᱣᱟᱲ ᱵᱤᱨ ᱜᱟᱭᱟᱱ ᱯᱩᱛᱷᱤ ᱨᱮᱭᱟᱜ ᱛᱮᱦᱮᱧ ᱫᱚ ᱯᱮ ᱡᱚᱠᱷᱮᱡ ᱵᱚᱱ ᱧᱮᱞᱟ᱾ ᱱᱚᱣᱟ ᱨᱮ ᱚᱞ ᱟᱠᱟᱱᱟ, ᱫᱟᱨᱮ ᱜᱟᱲ ᱨᱮ ᱫᱟᱹᱱᱢᱤ ᱨᱟᱡᱟᱭ ᱫᱩᱲᱩᱵ ᱟᱠᱟᱱᱟ ᱩᱱ ᱡᱚᱦᱚᱜ᱾ ᱞᱟᱜᱽᱬᱮ᱾ ᱫᱟᱹᱱᱢᱤ ᱠᱩᱲᱤ ᱠᱚ ᱮᱱᱮᱡ ᱟᱛᱮ ᱠᱚ ᱥᱮᱨᱮᱧᱮᱜᱼᱟ᱾ ᱱᱚᱣᱟ ᱫᱷᱟᱹᱨᱛᱤ ᱨᱮ ᱫᱟᱹᱱᱢᱤ ᱵᱤᱨᱟᱹᱫ ᱨᱮ ᱫᱟᱹᱱᱢᱤ ᱨᱟᱡᱟ ᱠᱷᱚᱱ ᱫᱚ ᱚᱠᱚᱭ ᱢᱟᱨᱟᱝᱟ? ᱫᱟᱹᱱᱢᱤ ᱪᱮ ᱢᱟᱹᱱᱢᱤ, ᱡᱟᱹᱱᱢᱤ ᱠᱚ ᱥᱟᱱᱟᱢ, ᱡᱚᱛᱚ ᱠᱚᱜᱮ ᱫᱟᱹᱱᱢᱤ ᱨᱟᱡᱟ ᱡᱟᱸᱜᱟ ᱨᱮ ᱡᱤᱣᱤ ᱦᱚᱸ ᱡᱤᱣᱤ, ᱦᱚᱲᱢᱚ ᱦᱚᱸ ᱦᱚᱲᱢᱚ, ᱫᱟᱹᱱᱢᱤ ᱨᱟᱡᱟ ᱨᱤᱧ ᱟᱞᱟᱭ ᱠᱟᱜ ᱛᱤᱧᱟ᱾ ᱞᱟᱞᱮ ᱜᱮ ᱡᱚᱛᱚᱱ, ᱥᱤᱵᱤᱞ ᱜᱮ ᱵᱮᱵᱷᱟᱨ, ᱫᱟᱹᱱᱢᱤ ᱨᱟᱡᱟ ᱤᱧᱮ ᱪᱟᱞ ᱦᱟᱞᱟᱭᱤᱧᱟ᱾ ᱜᱚᱰᱮᱛ: ᱨᱟᱡᱟ ᱵᱟᱵᱟ, ᱨᱟᱡᱟ ᱵᱤᱨ ᱞᱚᱸᱰᱣᱟᱨ ᱢᱟᱹᱱᱢᱤ ᱠᱚᱭ ᱥᱟᱵ ᱟᱹᱜᱩᱭᱮᱫ ᱠᱚᱣᱟ᱾ ᱟᱫᱚ ᱠᱩᱲᱤ ᱠᱚᱫᱚ ᱠᱚ ᱥᱮᱱ ᱮᱱᱟ᱾ ᱵᱤᱨᱫᱟᱨ ᱩᱱᱠᱩ ᱠᱚ ᱥᱟᱵ ᱟᱹᱜᱩ ᱟᱠᱟᱫ ᱠᱚ ᱢᱟᱹᱱᱢᱤ ᱠᱚ ᱟᱹᱜᱩ ᱠᱮᱫ ᱠᱚᱣᱟ᱾ ᱞᱚᱸᱰᱣᱟᱨ: ᱨᱟᱡᱟ ᱵᱟᱵᱟ, ᱱᱩᱠᱩ ᱞᱮ ᱥᱟᱵ ᱟᱹᱜᱩ ᱟᱠᱟᱫ ᱠᱚᱣᱟ᱾ ᱱᱩᱠᱩ ᱫᱚ ᱵᱩᱨᱩ ᱨᱮᱠᱚ ᱪᱩᱠᱩ ᱞᱮᱱ ᱛᱟᱦᱮᱸ ᱠᱟᱱᱟ᱾ ᱱᱩᱠᱩ ᱟᱞᱮ ᱥᱟᱶ ᱜᱷᱟᱴᱢᱟᱲ ᱠᱚ ᱧᱮᱯᱮᱫ ᱞᱮᱱᱟ᱾ ᱱᱩᱠᱩᱣᱟᱜ ᱫᱚ ᱵᱷᱟᱹᱜᱤ ᱞᱮᱠᱟ ᱵᱤᱪᱟᱹᱨ ᱠᱟᱜ ᱢᱮ᱾ ᱨᱟᱡᱟ, ᱩᱱᱤ ᱢᱟᱹᱱᱢᱤ ᱜᱚᱢᱠᱮ ᱩᱫᱩᱜ ᱠᱟᱛᱮ: ᱦᱮᱸ, ᱩᱱᱤ ᱫᱚ ᱟᱹᱰᱤ ᱫᱚᱢᱮ ᱜᱷᱟᱹᱞ ᱟᱠᱟᱱᱟ᱾ ᱜᱚᱢᱠᱮ ᱫᱚᱭ ᱛᱷᱟᱨ ᱛᱷᱟᱨᱟᱜ ᱠᱟᱱᱟ᱾ ᱞᱚᱸᱰᱣᱟᱨ: ᱨᱟᱡᱟ ᱵᱟᱵᱟ, ᱱᱩᱭ ᱫᱚ ᱢᱟᱹᱱᱢᱤ ᱠᱚᱭᱤᱡ ᱜᱚᱢᱠᱮ᱾ ᱩᱱᱤ ᱢᱟᱹᱱᱢᱤ ᱨᱟᱡᱟ ᱨᱤᱱᱤᱡ ᱜᱟᱬᱟ, ᱩᱱᱤᱭᱟᱜ ᱥᱟᱨᱟᱯ ᱛᱮᱜᱮ ᱢᱟᱹᱱᱢᱤ ᱠᱚ ᱟᱞᱮ ᱥᱟᱶ ᱚᱱᱠᱟ ᱠᱚ ᱧᱮᱯᱮᱫ ᱞᱮᱱᱟ᱾ ᱱᱩᱭ ᱫᱚ ᱦᱩᱱᱟᱹᱝ ᱞᱮ ᱜᱚᱡ ᱠᱮᱜᱮᱭᱟ᱾ ᱟᱫᱚ ᱟᱢ ᱧᱮᱞ ᱚᱪᱚ ᱜᱮᱞᱮ ᱟᱹᱜᱩ ᱟᱠᱟᱫᱮᱭᱟ᱾ ᱨᱟᱡᱟ: ᱱᱩᱭ ᱫᱚ ᱥᱟᱹᱨᱤ ᱢᱟᱹᱱᱢᱤ ᱨᱟᱡᱟ ᱨᱤᱱᱤᱡ ᱜᱟᱬᱟ ᱜᱮ? ᱱᱤ ᱢᱟᱹᱱᱢᱤ, ᱞᱟᱹᱭ ᱢᱮ, ᱟᱢ ᱫᱚᱢ ᱚᱠᱚᱭ ᱠᱟᱱᱟ? ᱵᱤᱨᱥᱤᱝ: ᱤᱧ ᱫᱚ ᱢᱟᱹᱱᱢᱤ ᱨᱤᱱᱤᱡ ᱜᱟᱬᱟ ᱜᱮ᱾ ᱨᱟᱡᱟ: ᱵᱩᱜᱤᱭᱟ, ᱱᱤᱛ ᱫᱚ ᱟᱫᱚ ᱢᱟᱹᱱᱢᱤ ᱨᱟᱡᱟ ᱠᱚᱫᱚ ᱵᱟᱹᱱᱩᱜ ᱠᱚᱣᱟ᱾ ᱜᱚᱢᱠᱮ, ᱛᱷᱤᱨ ᱜᱚᱰᱚᱜ ᱢᱮ, ᱟᱢᱟᱜ ᱡᱚᱛᱚᱣᱟᱜ ᱵᱩᱜᱤᱜᱼᱟ᱾ ᱵᱤᱨᱥᱤᱝ: ᱤᱧ ᱫᱚ ᱵᱟᱹᱧ ᱜᱚᱰᱚᱜᱼᱟ᱾ ᱞᱚᱸᱰᱣᱟᱨ: ᱥᱮᱵᱮᱫ ᱢᱟᱹᱱᱢᱤ, ᱜᱚᱰᱚᱜ ᱢᱮ᱾ ᱨᱟᱡᱟᱦᱟᱜ ᱟᱸᱫᱮ ᱵᱟᱢ ᱟᱸᱡᱚᱢᱟ? ᱜᱚᱰᱚᱜ ᱢᱮ᱾ ᱵᱤᱨᱥᱤᱝ: ᱤᱧ ᱫᱚ ᱵᱟᱹᱧ ᱜᱚᱰᱚᱜᱼᱟ᱾ ᱞᱚᱸᱰᱣᱟᱨ: ᱮ ᱢᱟᱹᱱᱢᱤ, ᱜᱚᱰᱚᱜ ᱢᱮ᱾ ᱵᱩᱜᱤ ᱞᱟᱹᱜᱤᱫ ᱜᱮᱞᱮ ᱢᱮᱛᱟᱢ ᱠᱟᱱᱟ, ᱟᱢᱟᱜ ᱡᱚᱛᱚᱣᱟᱜ ᱵᱷᱟᱹᱜᱤ ᱦᱩᱭᱩᱜᱼᱟ᱾ ᱵᱟᱝᱠᱷᱟᱱ ᱵᱟᱞᱮ ᱵᱟᱹᱜᱤᱭᱟᱢᱟ, ᱜᱚᱰᱚᱜ ᱢᱮ᱾ ᱵᱤᱨᱥᱤᱝ: ᱜᱚᱰᱚᱜ ᱟᱹᱧ, ᱵᱟᱹᱧ ᱜᱚᱰᱟ᱾ ᱨᱟᱡᱟ: ᱦᱮᱸ, ᱱᱤᱛ ᱫᱷᱟᱹᱵᱤᱡ ᱦᱚᱸ ᱱᱚᱝᱠᱟᱱ ᱢᱟᱹᱱᱢᱤ ᱢᱮᱱᱟᱜ ᱠᱚᱣᱟ? ᱞᱚᱸᱰᱣᱟᱨ: ᱨᱟᱡᱟ ᱵᱟᱵᱟ, ᱟᱞᱚᱢ ᱞᱟᱡᱟᱣ ᱯᱟᱲᱟᱜᱼᱟ᱾ ᱱᱩᱭᱟᱜ ᱫᱚ ᱤᱧᱤᱧ ᱵᱤᱪᱟᱹᱨᱟ, ᱢᱟ ᱟᱸᱫᱮᱭᱟᱹᱧ ᱢᱮ᱾ ᱨᱟᱡᱟ: ᱵᱤᱨᱫᱟᱨ, ᱱᱩᱭ ᱫᱚ ᱢᱟᱹᱱᱢᱤ ᱨᱟᱡᱟ ᱨᱤᱱᱤᱡ ᱜᱟᱬᱟ ᱜᱮ, ᱴᱷᱤᱠ ᱦᱚᱲ ᱜᱮᱯᱮ ᱧᱟᱢ ᱟᱠᱟᱫᱮᱭᱟ᱾ ᱱᱚᱝᱠᱟᱱ ᱠᱚᱫᱚ ᱢᱩᱪᱟᱹᱫ ᱩᱛᱟᱹᱨ ᱠᱟᱠᱚ ᱜᱮ ᱵᱩᱜᱤᱭᱟ᱾ ᱞᱚᱸᱰᱣᱟᱨ: ᱨᱟᱡᱟ ᱵᱟᱵᱟ, ᱯᱟᱪᱷᱮ ᱥᱚᱡᱷᱮᱜᱼᱟ ᱪᱮ, ᱚᱱᱟ ᱢᱮᱱᱛᱮ ᱞᱮ ᱟᱹᱜᱩ ᱞᱮᱫᱮᱭᱟ᱾ ᱟᱫᱚ ᱵᱟᱵᱚᱱ ᱥᱩᱜ ᱥᱩᱣᱟ᱾ ᱥᱮᱵᱮᱫ ᱢᱟᱹᱱᱢᱤ ᱟᱹᱰᱤᱢ ᱟᱸᱴ ᱠᱟᱱᱟ ᱵᱟᱝ? ᱟᱫᱚ ᱫᱷᱟᱲᱟ ᱨᱮᱭ ᱢᱟᱜ ᱜᱚᱫ ᱠᱟᱫᱮᱭᱟ᱾ ᱵᱤᱨᱥᱤᱝ ᱮ ᱤᱠᱲᱩᱢ ᱜᱚᱫ ᱮᱱᱟ᱾ ᱵᱤᱨᱥᱤᱝ, ᱡᱚᱦᱟᱨ ᱟᱛᱮ: ᱮ ᱫᱷᱚᱨᱢᱚ, ᱤᱧ ᱫᱩᱧ ᱢᱟᱹᱱᱢᱤ ᱦᱚᱯᱚᱱ ᱠᱟᱱᱟ᱾ ᱤᱧᱟᱜ ᱫᱷᱚᱨᱚᱢ ᱤᱧᱤᱧ ᱫᱚᱦᱚᱭᱮᱜᱼᱟ᱾ ᱟᱢᱟᱜ ᱫᱷᱚᱨᱚᱢ ᱢᱟ ᱟᱢ ᱵᱟᱰᱟᱭ ᱢᱮ᱾ ᱟᱫᱚ ᱠᱚ ᱢᱟᱜ ᱜᱚᱫ ᱠᱟᱫᱮᱭᱟ ᱟᱨ ᱢᱟᱹᱱᱢᱤ ᱠᱚ ᱦᱮᱞᱟ ᱜᱚᱫ ᱠᱮᱜᱼᱟ, ᱦᱤᱨᱞᱟᱹ ᱫᱷᱚᱨᱚᱢ ᱵᱟᱵᱟ, ᱦᱤᱨᱞᱟᱹ᱾ ᱞᱚᱸᱰᱣᱟᱨ: ᱢᱟᱹᱱᱢᱤ ᱠᱚ, ᱪᱮᱫ ᱯᱮ ᱦᱤᱨᱞᱟᱹᱭᱮᱜᱼᱟ? ᱥᱟᱯᱲᱟᱜ ᱯᱮ, ᱱᱤᱛ ᱫᱚ ᱟᱯᱮᱭᱟᱜ ᱯᱟᱹᱨᱤ᱾ ᱨᱟᱡᱟ: ᱠᱩᱞᱤ ᱠᱚᱯᱮ, ᱩᱱᱠᱩ ᱪᱮᱫ ᱠᱚ ᱢᱮᱱᱮᱜᱼᱟ? ᱵᱟᱝᱠᱷᱟᱱ ᱩᱱᱠᱩ ᱦᱚᱸ ᱯᱟᱨᱚᱢ ᱜᱚᱫ ᱠᱟᱠᱚ ᱯᱮ᱾ ᱞᱚᱸᱰᱣᱟᱨ: ᱢᱟᱹᱱᱢᱤ ᱠᱚ, ᱟᱯᱮ ᱫᱚᱯᱮ ᱜᱚᱰᱚᱜᱼᱟ ᱪᱮ ᱵᱟᱝ ᱜᱮ? ᱢᱟᱹᱱᱢᱤ ᱠᱚ: ᱵᱟᱝ ᱜᱮ᱾ ᱞᱚᱸᱰᱣᱟᱨ: ᱵᱟᱝ ᱜᱮ? ᱫᱮᱞᱟ ᱮᱱᱠᱷᱟᱱ ᱛᱟᱵᱮᱨᱚᱜ ᱯᱮ᱾ ᱥᱟᱵ ᱤᱫᱤ᱾ ᱨᱟᱡᱟ: ᱵᱟᱝᱟ, ᱦᱟᱯᱮ ᱱᱩᱠᱩ ᱫᱚ ᱛᱮᱦᱮᱧ ᱫᱚᱠᱚ ᱛᱟᱦᱮᱸ ᱚᱪᱚ, ᱠᱚᱪᱟᱲ ᱨᱮ ᱠᱷᱟᱹᱲ ᱦᱟᱱᱛᱟᱲ ᱠᱟᱠᱚ ᱯᱮ, ᱵᱚᱸᱜᱟ ᱴᱷᱮᱱ ᱵᱚᱱ ᱫᱟᱬᱮ ᱠᱚᱣᱟ᱾ ᱱᱚᱝᱠᱟᱛᱮ ᱠᱷᱮᱨᱣᱟᱲ ᱵᱤᱨ ᱜᱟᱭᱟᱱ ᱯᱩᱛᱷᱤ ᱨᱮᱱᱟᱜ ᱯᱮ ᱡᱚᱠᱷᱮᱡ ᱪᱟᱵᱟᱭᱮᱱᱟ᱾ ᱯᱩᱱ ᱡᱚᱠᱷᱮᱡ ᱞᱟᱹᱜᱤᱫ ᱛᱟᱺᱜᱤ ᱨᱮᱵᱚ ᱛᱟᱦᱮᱱ ᱢᱟ᱾